ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG, PG ᱥᱟᱱᱟᱢ ᱠᱚ ᱞᱟᱹᱜᱤᱫ ᱜᱮ ᱠᱟᱱᱟ᱾ ᱟᱨ ᱟᱥᱚᱭᱟᱹᱧ ᱱᱚᱣᱟ ᱵᱷᱤᱰᱤᱭᱳ ᱛᱟᱞᱟᱛᱮ ᱟᱯᱮ ᱡᱷᱚᱛᱚ ᱦᱚᱲᱟᱜ ᱜᱮ ᱦᱮᱞᱯ ᱦᱩᱭᱩᱜᱼᱟ᱾ ᱛᱚ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱤᱧ ᱚᱛ ᱯᱷᱩᱨᱜᱟᱹᱞ ᱢᱟᱲᱟᱝ ᱡᱟᱹᱛᱤᱭᱟᱹᱨᱤ ᱚᱱᱚᱞᱤᱭᱟᱹ, ᱚᱱᱚᱬᱦᱤᱭᱟᱹ ᱟᱨ ᱥᱟᱶᱛᱟ ᱫᱚᱨᱚᱫᱤᱭᱟᱹ ᱠᱚᱣᱟᱜ ᱥᱟᱱᱛᱟᱲᱤ ᱯᱟᱹᱨᱥᱤ ᱥᱟᱶᱦᱮᱫ ᱪᱮᱛᱟᱱ ᱮᱱᱮᱢ ᱚᱞ ᱢᱮ᱾ ᱛᱮᱞᱟ, ᱥᱟᱱᱟᱢ ᱜᱮᱵᱚᱱ ᱵᱟᱲᱟᱭᱟ, ᱢᱟᱨᱟᱝ ᱩᱛᱟᱹᱨ ᱥᱟᱱᱛᱟᱲᱤ ᱚᱞ ᱥᱟᱶᱦᱮᱫ ᱨᱮᱱᱟᱜ ᱵᱩᱱᱤᱭᱟᱹᱫ ᱫᱚ ᱵᱤᱫᱮᱥᱤᱭᱟᱹ ᱢᱤᱥᱚᱱᱟᱨᱤ ᱜᱮᱠᱚ ᱢᱟᱜ ᱥᱟᱹᱨᱤ ᱞᱮᱫᱟ᱾ ᱯᱟᱹᱨᱥᱤ ᱪᱮᱛᱟᱱ ᱱᱩᱠᱩ ᱢᱤᱥᱚᱱᱟᱨᱤ ᱠᱚ ᱨᱮᱭᱟᱜ ᱠᱟᱹᱢᱤ ᱫᱚ ᱜᱟᱹᱦᱤᱨ ᱦᱚᱲᱢᱚ ᱢᱚᱱᱮ ᱦᱨᱤᱫᱚᱭ ᱨᱮ ᱪᱤᱨᱚᱫᱤᱱ ᱚᱞ ᱛᱟᱦᱮᱱ ᱞᱮᱠᱟᱱᱟᱜ ᱠᱟᱱ ᱜᱮᱭᱟ᱾ ᱱᱩᱠᱩᱣᱟᱜ ᱠᱟᱹᱢᱤ ᱫᱚ ᱢᱤᱥᱚᱱᱟᱨᱤ ᱫᱷᱚᱨᱚᱢ ᱯᱨᱚᱪᱟᱨ ᱛᱟᱦᱮᱸ ᱠᱟᱱ ᱨᱮᱦᱚᱸ, ᱛᱟᱭᱚᱢ ᱫᱟᱨᱟᱢ ᱯᱟᱹᱨᱥᱤ ᱪᱮᱛᱟᱱ ᱱᱩᱱᱟᱹᱜ ᱠᱚ ᱢᱩᱦᱤᱛ ᱮᱱᱟ, ᱫᱷᱚᱨᱚᱢ ᱯᱨᱚᱪᱟᱨ ᱠᱷᱚᱱ ᱫᱚ ᱵᱟᱹᱲᱛᱤ ᱯᱟᱹᱨᱥᱤ ᱟᱨ ᱥᱟᱶᱦᱮᱫ ᱨᱮᱜᱮ ᱠᱚ ᱞᱟᱵᱟᱫᱷᱤᱭᱟᱹᱣ ᱞᱮᱱᱟ᱾ ᱟᱛᱳ ᱟᱛᱳ ᱫᱟᱬᱟ ᱠᱟᱛᱮ ᱥᱟᱶᱛᱟ ᱛᱟᱞᱟ ᱦᱤᱨᱤᱡ ᱯᱟᱹᱥᱤᱨ ᱪᱷᱤᱢ ᱪᱷᱟᱹᱛᱩᱨ ᱢᱮᱱᱟᱜ ᱥᱮᱨᱮᱧ ᱫᱩᱨᱟᱹᱝ, ᱠᱩᱫᱩᱢ ᱠᱟᱹᱦᱱᱤ, ᱟᱪᱟᱨ ᱱᱮᱢᱟᱪᱟᱨ, ᱞᱟᱭ ᱞᱟᱠᱪᱟᱨ, ᱟᱹᱨᱤᱪᱟᱹᱞᱤ ᱮᱢᱟᱱ ᱠᱚ ᱛᱩᱢᱟᱹᱞ ᱡᱟᱣᱨᱟ ᱠᱟᱛᱮ ᱯᱩᱛᱷᱤ ᱨᱩᱯ ᱛᱮ ᱥᱟᱶᱛᱟ ᱛᱟᱞᱟ ᱠᱚ ᱯᱟᱨᱥᱟᱞᱮᱫ ᱛᱟᱦᱮᱸᱫ᱾ ᱱᱚᱣᱟ ᱠᱟᱹᱢᱤ ᱨᱮ ᱞᱟᱵᱟᱫᱷᱤᱭᱟᱹᱣ ᱞᱮᱱ ᱢᱤᱥᱚᱱᱟᱨᱤ ᱠᱚᱫᱚ J. Phillips, L. O. Skrefsrud, E. L. Pugsley, A. Campbell ᱟᱨ P. O. Boarding ᱟᱜ ᱧᱩᱛᱩᱢ ᱟᱹᱰᱤ ᱥᱨᱚᱫᱷᱟ ᱥᱟᱞᱟᱜ ᱧᱩᱢ ᱦᱟᱞᱟᱝ ᱜᱟᱱᱚᱜᱼᱟ᱾ ᱢᱤᱥᱚᱱᱟᱨᱤ ᱠᱚᱣᱟᱜ ᱧᱮᱞ ᱥᱮᱬᱟ ᱫᱤᱥ ᱦᱩᱫᱤᱥ ᱛᱮ ᱟᱵᱚ ᱫᱤᱥᱚᱢ ᱨᱮᱱ ᱡᱟᱹᱛᱤᱭᱟᱹᱨᱤ ᱦᱚᱲ ᱠᱚᱦᱚᱸ ᱥᱮᱨᱮᱧ ᱟᱲᱟᱝ ᱛᱮ ᱠᱟᱹᱦᱱᱤ, ᱠᱩᱫᱩᱢ ᱮᱢᱟᱱ ᱚᱞ ᱠᱚ ᱮᱦᱚᱵ ᱮᱱᱟ᱾ ᱚᱱᱟ ᱚᱞ ᱠᱚᱫᱚ ᱦᱚᱲ ᱦᱚᱯᱚᱱ ᱨᱤᱱ ᱯᱮᱲᱟ ᱧᱩᱛᱩᱢᱟᱱᱟᱜ ᱯᱟᱛᱷᱟᱢ ᱛᱟᱞᱟᱛᱮ ᱩᱪᱷᱟᱹᱱ ᱤᱫᱤ ᱠᱟᱱ ᱛᱟᱦᱮᱸᱱ᱾ ᱱᱚᱣᱟ ᱯᱟᱛᱷᱟᱢ ᱫᱚ 1890 ᱥᱟᱞ ᱠᱷᱚᱱᱟᱜ 1904 ᱥᱟᱞ ᱫᱷᱟᱹᱵᱤᱡ ᱞᱮᱛᱟᱲ ᱜᱮ 14 ᱥᱮᱨᱢᱟ ᱫᱷᱟᱹᱵᱤᱡ ᱩᱪᱷᱟᱹᱱ ᱛᱟᱭᱚᱢ ᱴᱷᱟᱠᱮᱫ ᱮᱱᱟ᱾ ᱤᱱᱟᱹ ᱛᱟᱭᱚᱢ 1922 ᱥᱟᱞ ᱠᱷᱚᱱᱟᱜ ᱱᱤᱛ ᱫᱷᱟᱹᱵᱤᱡ ᱧᱩᱛᱩᱢ ᱟᱹᱨᱩ ᱠᱟᱛᱮ ᱯᱮᱲᱟ ᱦᱚᱲ ᱧᱩᱛᱩᱢ ᱛᱮ ᱩᱪᱷᱟᱹᱱ ᱤᱫᱤᱜ ᱠᱟᱱ ᱜᱮᱭᱟ᱾ ᱦᱚᱲ ᱦᱚᱯᱚᱱ ᱨᱤᱱ ᱯᱮᱲᱟ ᱟᱨ ᱟᱹᱨᱩ ᱧᱩᱛᱩᱢ᱾ ᱯᱮᱲᱟ ᱦᱚᱲ ᱯᱟᱛᱷᱟᱢ ᱨᱮ ᱩᱪᱷᱟᱹᱱ ᱤᱫᱤᱭᱮᱫ ᱛᱟᱦᱮᱱ ᱠᱩᱫᱩᱢ, ᱠᱟᱹᱦᱱᱤ, ᱥᱮᱨᱮᱧ, ᱚᱱᱚᱬᱦᱮ ᱮᱢᱟᱱ ᱯᱟᱹᱨᱥᱤ ᱥᱟᱶᱦᱮᱫ ᱫᱚᱨᱚᱫᱤᱭᱟᱹ ᱠᱚᱫᱚ ᱵᱮᱱᱡᱟᱢᱤ ᱵᱟᱵᱩᱨᱟᱢ ᱥᱚᱨᱮᱱ, ᱱᱩᱠᱟᱹ ᱢᱟᱨᱟᱱᱰᱤ, ᱵᱟᱹᱲᱭᱟᱹᱲ ᱥᱚᱨᱮᱱ, ᱡᱟᱨᱯᱟ ᱥᱚᱨᱮᱱ, ᱥᱤᱢᱚᱱ ᱵᱟᱥᱠᱮ, ᱠᱷᱟᱠᱚᱨ ᱥᱚᱨᱮᱱ, ᱥᱟᱢᱩᱭᱮᱞ ᱠᱤᱥᱠᱩ, ᱡᱳᱥᱮᱯᱷ ᱦᱟᱸᱥᱫᱟ ᱮᱢᱟᱱ᱾ ᱱᱩᱠᱩ ᱚᱞᱟᱜ ᱠᱩᱫᱩᱢ ᱠᱟᱹᱦᱱᱤ, ᱚᱱᱚᱬᱦᱮ ᱮᱢᱟᱱ ᱠᱚᱫᱚ ᱰᱷᱟᱹᱨᱣᱟᱹᱜ ᱧᱩᱛᱩᱢᱟᱱᱟᱜ ᱯᱟᱛᱷᱟᱢ ᱛᱟᱞᱟ ᱛᱮᱦᱚᱸ ᱩᱪᱷᱟᱹᱱ ᱤᱫᱤᱜ ᱠᱟᱱ ᱛᱟᱦᱮᱸᱱ᱾ ᱵᱮᱧᱡᱟᱢᱤᱱ ᱥᱚᱨᱮᱱ ᱟᱨ ᱡᱟᱠᱚᱵ ᱥᱚᱨᱮᱱ ᱫᱚ ᱢᱟᱱᱣᱟ ᱥᱤᱨᱡᱚᱱ ᱨᱮᱱᱟᱜ ᱠᱟᱛᱷᱟ ᱟᱹᱰᱤ ᱜᱟᱹᱦᱤᱨ ᱥᱟᱺᱦᱤᱡ ᱠᱤᱱ ᱚᱞ ᱩᱪᱷᱟᱹᱱ ᱟᱠᱟᱫᱟ᱾ ᱵᱤ.ᱵᱤ. ᱥᱚᱨᱮᱱ ᱟᱜ ᱵᱟᱨᱭᱟ ᱯᱩᱛᱷᱤ ᱵᱩᱫᱽᱜᱤᱨᱤᱭᱟᱹ ᱟᱨ ᱫᱤᱞᱜᱤᱨᱤᱭᱟᱹ ᱩᱪᱷᱟᱹᱱ ᱥᱚᱫᱚᱨ ᱞᱮᱱᱟ᱾ ᱡᱟᱠᱚᱨ ᱥᱚᱨᱮᱱ ᱫᱚ ᱜᱤᱫᱽᱨᱟᱹ ᱠᱚ ᱞᱟᱹᱜᱤᱫ ᱯᱩᱛᱷᱤ ᱚᱞᱮᱫ ᱛᱟᱦᱮᱸᱫ᱾ ᱚᱱᱟ ᱯᱩᱛᱷᱤ ᱠᱚᱫᱚ ᱦᱩᱭᱩᱜ ᱠᱟᱱᱟ ᱵᱩᱡᱽ ᱨᱟᱠᱟᱵ, ᱢᱟᱨᱟᱝ ᱦᱟᱹᱴᱤᱧ ᱟᱨ ᱫᱚᱥᱟᱨ ᱦᱟᱹᱴᱤᱧ, ᱟᱹᱠᱤᱞ ᱰᱟᱦᱟᱨ, ᱢᱟᱨᱟᱝ ᱦᱟᱹᱴᱤᱧ ᱟᱨ ᱫᱚᱥᱟᱨ ᱦᱟᱹᱴᱤᱧ ᱮᱢᱟᱱ ᱮᱢᱟᱱ᱾ 1894 ᱥᱟᱞ ᱨᱮ ᱨᱟᱢᱫᱟᱥ ᱴᱩᱰᱩ ᱠᱷᱮᱨᱣᱟᱞ ᱵᱚᱝᱥᱚ ᱫᱷᱚᱨᱚᱢ ᱯᱩᱛᱷᱤ ᱧᱩᱛᱩᱢ ᱛᱮ ᱢᱤᱫᱴᱟᱝ ᱯᱩᱛᱷᱤᱭ ᱯᱟᱨᱥᱟᱞ ᱞᱮᱫᱟ᱾ ᱥᱟᱱᱛᱟᱲ ᱠᱚ ᱩᱱ ᱫᱚ ᱠᱷᱮᱨᱣᱟᱞ ᱢᱮᱱᱛᱮ ᱜᱮ ᱠᱚ ᱢᱮᱱ ᱠᱟᱱ ᱛᱟᱦᱮᱸᱫ᱾ ᱱᱚᱣᱟ ᱯᱩᱛᱷᱤ ᱨᱮ ᱠᱷᱮᱨᱣᱟᱞ ᱠᱚᱣᱟᱜ ᱫᱷᱚᱨᱚᱢ ᱱᱮᱢᱟᱪᱟᱨ ᱨᱮᱱᱟᱜ ᱠᱟᱛᱷᱟ ᱟᱹᱰᱤ ᱯᱩᱥᱴᱟᱹᱣ ᱥᱟᱺᱦᱤᱡ ᱮ ᱥᱟᱵ ᱨᱟᱠᱟᱵ ᱟᱠᱟᱫᱟᱭ᱾ 1917 ᱥᱟᱞ ᱨᱮ ᱯᱤ.ᱳ. ᱵᱳᱰᱤᱝ ᱟᱜ ᱠᱩᱨᱩᱢᱩᱴᱩ ᱛᱮ ᱪᱷᱚᱴᱚᱨᱟᱭ ᱫᱮᱥ ᱢᱟᱹᱡᱷᱤᱭᱟᱜ ᱢᱮᱱ ᱞᱮᱠᱟᱛᱮ ᱨᱟᱭᱟ ᱥᱚᱨᱮᱱ ᱚᱞ ᱟᱠᱟᱫ ᱪᱷᱚᱴᱚᱨᱟᱭ ᱫᱮᱥ ᱢᱟᱹᱡᱷᱤ ᱨᱮᱭᱟᱜ ᱠᱟᱛᱷᱟ ᱧᱩᱛᱩᱢᱟᱱᱟᱜ ᱯᱩᱛᱷᱤ ᱩᱪᱷᱟᱹᱱ ᱞᱮᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱡᱟᱛᱮ ᱱᱚᱝᱠᱟ ᱜᱮ ᱱᱟᱣᱟ ᱵᱷᱤᱰᱤᱭᱳ ᱦᱚᱛᱮ ᱟᱯᱮ ᱠᱚ ᱛᱟᱞᱟᱛᱤᱧ ᱥᱮᱴᱮᱨ ᱫᱟᱲᱮᱭᱟᱜ, ᱚᱱᱟ ᱞᱟᱹᱜᱤᱫ ᱱᱚᱣᱟ ᱵᱷᱤᱰᱤᱭᱳ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾